ᱥᱟᱱᱟᱢ ᱱᱚᱣᱟ ᱥᱟᱱᱛᱟᱞᱤ ᱱᱮᱴ ᱥᱮᱴ ᱤᱭᱩᱴᱩᱵᱽ ᱯᱟᱦᱴᱟ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱟᱨ ᱥᱟᱹᱜᱩᱱ ᱡᱚᱦᱟᱨ᱾ ᱛᱮᱦᱮᱧ ᱡᱟᱦᱟᱸ ᱜᱟᱞᱢᱟᱨᱟᱣ ᱨᱮᱱᱟᱜ ᱢᱮᱱ ᱴᱚᱯᱤᱠ ᱠᱟᱱᱟ, ᱚᱱᱟ ᱫᱚ ᱦᱩᱭᱩᱜ ᱠᱟᱱᱟ ᱯᱟᱹᱨᱥᱤ ᱥᱟᱬᱮᱥ ᱥᱮ ᱞᱤᱝᱜᱩᱭᱤᱥᱴᱤᱠ᱾ ᱱᱚᱣᱟ ᱢᱤᱫᱴᱟᱝ ᱦᱟᱹᱴᱤᱧ ᱠᱟᱱᱟ ᱱᱮᱴ ᱥᱮᱴ ᱥᱤᱞᱮᱵᱟᱥ ᱨᱮᱱᱟᱜ᱾ ᱡᱩᱫᱤᱭᱳ ᱛᱟᱭᱚᱢ ᱛᱮ ᱱᱚᱣᱟ ᱵᱷᱤᱰᱤᱭᱳ ᱟᱯᱞᱳᱰ ᱦᱩᱭ ᱠᱚᱜᱼᱟ, ᱠᱤᱱᱛᱩ ᱢᱤᱫᱴᱟᱝ ᱜᱟᱛᱮᱭ ᱨᱤᱠᱩᱭᱮᱥᱴ ᱠᱟᱫᱟ ᱡᱮ ᱯᱟᱹᱨᱥᱤ ᱥᱟᱬᱮᱥ ᱤᱫᱤ ᱠᱟᱛᱮ ᱢᱤᱫᱴᱟᱝ ᱵᱷᱤᱰᱤᱭᱳ ᱵᱮᱱᱟᱣ᱾ ᱪᱚᱞᱚ ᱛᱟᱦᱚᱞᱮ ᱯᱟᱹᱨᱥᱤ ᱥᱟᱬᱮᱥ ᱤᱫᱤ ᱠᱟᱛᱮ ᱡᱟᱦᱟᱸ ᱠᱚ ᱵᱟᱲᱟᱭ ᱛᱮᱱᱟᱜ ᱥᱮ ᱞᱟᱹᱭ ᱛᱮᱱᱟᱜ ᱢᱮᱱᱟᱜ ᱟᱠᱟᱫᱟ, ᱧᱮᱞ ᱞᱮᱜᱮ ᱵᱚᱱ᱾ ᱱᱚᱸᱰᱮ ᱧᱮᱞᱚᱜ ᱠᱟᱱᱟ ᱡᱮ ᱯᱟᱹᱨᱥᱤ ᱥᱟᱬᱮᱥ ᱨᱮᱫᱚ ᱯᱟᱹᱨᱥᱤ ᱵᱟᱵᱚᱫ ᱢᱚᱱᱮᱨᱮ ᱟᱸᱜᱚᱪ ᱟᱠᱟᱱ ᱠᱩᱠᱞᱤ ᱠᱚ ᱨᱮᱭᱟᱜ ᱛᱮᱞᱟ ᱜᱮ ᱞᱟᱹᱭᱚᱜᱼᱟ᱾ ᱯᱟᱹᱨᱥᱤ ᱫᱚ ᱪᱮᱫ ᱠᱟᱱᱟ? ᱯᱟᱹᱨᱥᱤ ᱫᱚ ᱚᱠᱟ ᱠᱷᱚᱱ ᱥᱤᱨᱡᱚᱜ ᱠᱟᱱᱟ ᱵᱟ ᱥᱤᱨᱡᱚᱱ ᱟᱠᱟᱱᱟ? ᱯᱟᱹᱨᱥᱤ ᱨᱮᱱᱟᱜ ᱵᱮᱣᱦᱟᱨ ᱚᱠᱟ ᱞᱮᱠᱟ ᱦᱩᱭ ᱞᱮᱠ ᱠᱟᱱᱟ? ᱱᱚᱝᱠᱟᱱ ᱯᱟᱹᱨᱥᱤ ᱵᱟᱵᱚᱫ ᱟᱭᱢᱟ ᱠᱩᱠᱞᱤ ᱠᱚᱨᱮᱱᱟᱜ ᱛᱮᱞᱟ ᱯᱟᱹᱨᱥᱤ ᱥᱟᱬᱮᱥ ᱠᱷᱚᱱ ᱧᱟᱢᱚᱜᱼᱟ᱾ ᱢᱮᱱᱫᱚ ᱯᱟᱹᱨᱥᱤ ᱥᱟᱬᱮᱥ ᱫᱚ ᱯᱟᱹᱨᱥᱤ ᱠᱚ ᱵᱟᱵᱚᱫ ᱠᱩᱠᱞᱤ ᱨᱮᱱᱟᱜ ᱛᱮᱞᱟᱭ ᱮᱢᱟ᱾ ᱟᱨ ᱯᱟᱹᱨᱥᱤ ᱨᱮᱱᱟᱜ ᱡᱚᱯᱲᱟᱣ ᱫᱚ ᱫᱷᱟᱹᱨᱛᱤ ᱨᱮᱱᱟᱜ ᱥᱟᱱᱟᱢ ᱯᱟᱹᱨᱥᱤ ᱠᱚ ᱯᱟᱹᱨᱥᱤ ᱥᱟᱶᱜᱮ ᱢᱮᱱᱟᱜᱼᱟ᱾ ᱟᱨ ᱯᱟᱹᱨᱥᱤ ᱥᱟᱬᱮᱥ ᱫᱚ ᱚᱱᱟ ᱢᱮᱱᱟᱜᱼᱟ᱾ ᱟᱨᱚ ᱢᱮᱱ ᱜᱟᱱᱚᱜᱼᱟ ᱡᱮ ᱯᱟᱹᱨᱥᱤ ᱥᱟᱬᱮᱥ ᱫᱚ ᱞᱤᱝᱜᱩᱭᱤᱥᱴᱤᱠ ᱨᱮᱫᱚ ᱯᱟᱹᱨᱥᱤ ᱨᱮᱱᱟᱜ ᱵᱤᱥᱲᱤ ᱟᱨ ᱟᱞᱳᱪᱚᱱᱟ ᱦᱩᱭᱩᱜᱼᱟ ᱥᱟᱬᱮᱥᱤᱭᱟᱹ ᱫᱷᱟᱨᱟᱛᱮ᱾ ᱤᱱᱟᱹ ᱛᱟᱭᱚᱢ ᱪᱮᱫ ᱠᱟᱱᱟ? ᱱᱟᱦᱟᱜ ᱯᱟᱹᱨᱥᱤ ᱥᱟᱬᱮᱥ ᱫᱚ ᱢᱚᱪᱟ ᱨᱮᱭᱟᱜ ᱯᱟᱹᱨᱥᱤ ᱟᱛᱮᱫ ᱠᱟᱹᱢᱤᱭᱮᱫᱟᱭ᱾ ᱚᱞ ᱯᱟᱹᱨᱥᱤ, ᱩᱪᱪᱟᱨᱚᱱ ᱯᱟᱹᱨᱥᱤ ᱨᱮᱱᱟᱜ ᱯᱨᱚᱛᱤᱠ ᱥᱮ ᱪᱤᱱᱦᱟᱹᱣ ᱵᱩᱡᱷᱟᱹᱜᱼᱟ ᱟᱨ ᱟᱥᱚᱞ ᱨᱩᱯ ᱫᱚ ᱢᱚᱣᱠᱷᱤᱠ ᱩᱪᱪᱟᱨᱚᱱ ᱥᱮ ᱢᱚᱪᱟ ᱨᱮᱭᱟᱜ ᱩᱪᱪᱟᱨᱚᱱ᱾ ᱤᱱᱟᱹ ᱛᱟᱭᱚᱢ ᱟᱨᱚ ᱵᱚᱱ ᱧᱮᱞᱟ ᱡᱮ ᱯᱟᱹᱨᱥᱤ ᱟᱹᱠᱤᱞ ᱥᱮ ᱯᱟᱹᱨᱥᱤ ᱥᱟᱬᱮᱥ ᱚᱱᱟ ᱯᱩᱛᱷᱤ ᱠᱚ ᱢᱮᱛᱟᱜ ᱠᱟᱱᱟ, ᱚᱠᱟ ᱨᱮᱫᱚ ᱯᱟᱹᱨᱥᱤ ᱥᱩᱢᱩᱝ ᱨᱮᱭᱟᱜ ᱡᱩᱫᱟᱹ ᱡᱩᱫᱟᱹ ᱦᱚᱲᱢᱚ ᱦᱟᱹᱴᱤᱧ ᱟᱨ ᱨᱩᱯ ᱠᱚ ᱨᱮᱭᱟᱜ ᱞᱟᱹᱭ ᱯᱩᱥᱴᱟᱹᱜᱼᱟ᱾ ᱡᱟᱦᱟᱸ ᱯᱟᱹᱨᱥᱤ ᱨᱮ ᱮᱴᱟᱜ ᱯᱟᱹᱨᱥᱤ ᱠᱚ ᱥᱟᱵᱟᱫ ᱮᱢᱟᱱ ᱪᱮᱫ ᱪᱮᱫ ᱦᱚᱨᱟ ᱠᱚ ᱨᱮᱭᱟᱜ ᱜᱚᱜᱵᱚᱞ ᱠᱟᱛᱮᱫ ᱧᱟᱢᱚᱜ ᱠᱟᱱᱟ? ᱪᱮᱫ ᱞᱮᱠᱟ ᱟᱨ ᱪᱮᱫ ᱚᱠᱛᱮ ᱧᱟᱢ ᱠᱟᱛᱮ ᱡᱟᱦᱟᱸ ᱯᱟᱹᱨᱥᱤ ᱨᱮᱭᱟᱜ ᱨᱩᱯ ᱨᱟᱦᱟ ᱠᱟᱛᱮ ᱯᱨᱚᱥᱟᱫᱷᱚᱱ ᱢᱤᱫᱴᱟᱝ ᱮᱴᱟᱜ ᱯᱟᱹᱨᱥᱤ ᱨᱮᱭᱟᱜ ᱨᱩᱯᱮ ᱦᱟᱛᱟᱣᱮᱫ ᱠᱟᱱᱟ, ᱱᱚᱣᱟ ᱥᱟᱛᱟᱢ ᱠᱚ ᱨᱮᱭᱟᱜ ᱯᱟᱹᱨᱥᱤ ᱟᱹᱠᱤᱞ ᱨᱮ ᱢᱮᱥᱟᱜ ᱠᱟᱱᱟ᱾ ᱱᱚᱣᱟ ᱫᱚ ᱦᱩᱭᱩᱜ ᱠᱟᱱᱟ ᱯᱟᱹᱨᱥᱤ ᱨᱮᱱᱟᱜ ᱚᱱᱚᱬᱦᱮ ᱛᱟᱦᱮᱸ ᱠᱟᱱᱟ᱾ ᱛᱚᱵᱮ ᱧᱮᱞᱟ ᱡᱮ ᱯᱟᱹᱨᱥᱤ ᱥᱟᱬᱮᱥ ᱨᱮᱱᱟᱜ ᱯᱟᱹᱱᱟᱹᱨᱥᱤ ᱥᱮ ᱯᱟᱹᱨᱥᱤ ᱥᱟᱬᱮᱥ ᱫᱚ ᱚᱠᱟ ᱠᱚ ᱢᱮᱛᱟᱜ ᱠᱟᱱᱟ, ᱟᱨ ᱞᱟᱹᱭ ᱜᱟᱱᱚᱜᱼᱟ ᱵᱟᱝᱞᱟᱛᱮ ᱡᱮ ᱵᱷᱟᱥᱟ ᱵᱤᱜᱽᱜᱟᱱ ᱠᱟᱠᱮ ᱵᱚᱞᱮ ᱥᱮ ᱞᱤᱝᱜᱩᱭᱤᱥᱴᱤᱠ ᱨᱮᱱᱟᱜ ᱰᱮᱯᱷᱤᱱᱮᱥᱚᱱ᱾ ᱪᱚᱞᱚ ᱛᱚᱵᱮ ᱱᱚᱣᱟ ᱞᱤᱝᱜᱩᱭᱤᱥᱴᱤᱠ ᱵᱚᱱ ᱧᱮᱞᱟ ᱡᱮ ᱯᱟᱹᱨᱥᱤ ᱥᱟᱬᱮᱥ ᱨᱮᱱᱟᱜ ᱯᱟᱹᱱᱟᱹᱨᱥᱤ ᱵᱟᱵᱚᱛ ᱟᱭᱢᱟ ᱯᱟᱹᱨᱥᱤ ᱥᱟᱬᱮᱥᱤᱭᱟᱹ ᱠᱚ ᱟᱭᱢᱟ ᱢᱚᱛ ᱠᱚ ᱞᱟᱹᱭ ᱟᱠᱟᱫᱟ᱾ ᱚᱱᱠᱟ ᱞᱮᱠᱟᱛᱮ ᱵᱨᱤᱴᱤᱥ ᱯᱟᱹᱨᱥᱤ ᱥᱟᱬᱮᱥᱤᱭᱟᱹ ᱰᱮᱵᱷᱤᱰ ᱠᱮᱥᱴᱨᱮᱞ ᱮ ᱢᱮᱱᱫᱟ, "Linguistic is a scientific study of language." ᱢᱮᱱᱫᱚ ᱱᱚᱣᱟ ᱨᱮᱱᱟᱜ ᱥᱟᱱᱛᱟᱲᱤ ᱛᱚᱨᱡᱚᱢᱟ ᱢᱮᱱᱟᱜ ᱟᱠᱟᱫᱟ᱾ ᱥᱟᱱᱛᱟᱲᱤ ᱛᱮ ᱪᱮᱫ ᱠᱚ ᱢᱮᱱ ᱞᱟᱹᱭᱫᱟ? ᱡᱮ ᱢᱮᱱᱫᱚ ᱯᱟᱹᱨᱥᱤ ᱨᱮᱭᱟᱜ ᱥᱟᱬᱮᱥᱤᱭᱟᱹ ᱫᱷᱟᱹᱨᱛᱮ ᱯᱚᱯᱚᱲ ᱦᱚᱱ ᱜᱮ ᱯᱟᱹᱨᱥᱤ ᱥᱟᱬᱮᱥ ᱫᱚ᱾ ᱤᱱᱠᱟᱹᱜᱮ ᱟᱨᱚ ᱫᱚᱥᱟᱨ ᱵᱚᱱ ᱧᱮᱞᱟ ᱡᱮ ᱪᱮᱫ ᱞᱮᱫᱟ ᱡᱮ ᱟᱪᱟᱨᱡᱚ ᱫᱮᱵᱮᱱᱫᱨᱚᱱᱟᱛᱷ ᱥᱚᱨᱢᱟᱣᱟᱜ ᱢᱮᱱ ᱯᱟᱹᱨᱥᱤ ᱥᱟᱬᱮᱥ ᱤᱫᱤ ᱠᱟᱛᱮᱫ ᱥᱮ ᱵᱷᱟᱥᱟ ᱵᱤᱜᱽᱜᱟᱱ ᱤᱫᱤ ᱠᱟᱛᱮᱫ, ᱯᱟᱹᱨᱥᱤ ᱟᱹᱠᱤᱞ ᱨᱮᱭᱟᱜ ᱥᱚᱡᱷᱮ ᱢᱟᱱᱮ ᱫᱚ ᱠᱟᱱᱟ ᱯᱟᱹᱨᱥᱤ ᱨᱮᱭᱟᱜ ᱟᱹᱠᱤᱞ, ᱟᱨ ᱟᱹᱠᱤᱞ ᱨᱮᱭᱟᱜ ᱢᱟᱱᱮ ᱫᱚ ᱠᱷᱟᱥ ᱟᱹᱠᱤᱞ᱾ ᱱᱚᱝᱠᱟ ᱞᱮᱠᱟ ᱯᱟᱹᱨᱥᱤ ᱨᱮᱭᱟᱜ ᱠᱷᱟᱥ ᱟᱹᱠᱤᱞ ᱜᱮ ᱯᱟᱹᱨᱥᱤ ᱟᱹᱠᱤᱞ ᱠᱚ ᱢᱮᱛᱟᱜ ᱠᱟᱱᱟ, ᱥᱮ ᱯᱟᱹᱨᱥᱤ ᱥᱟᱬᱮᱥ ᱵᱟ ᱵᱷᱟᱥᱟ ᱵᱤᱜᱽᱜᱟᱱ ᱵᱚᱞᱟ ᱦᱚᱭ᱾ ᱟᱪᱟᱨᱡᱚ ᱫᱮᱵᱮᱱᱫᱨᱚᱱᱟᱛᱷᱟᱜ ᱢᱚᱛ ᱞᱮᱠᱟᱛᱮ ᱱᱚᱣᱟ ᱫᱚ ᱯᱟᱹᱨᱥᱤ ᱥᱟᱬᱮᱥ ᱨᱮᱱᱟᱜ ᱞᱟᱹᱭᱟᱹᱨᱤ ᱥᱮ ᱰᱮᱯᱷᱤᱱᱮᱥᱚᱱ᱾ ᱱᱤᱛᱚᱜ ᱵᱚᱱ ᱧᱮᱞᱟ ᱟᱨ ᱢᱤᱫᱴᱟᱝ ᱯᱟᱹᱨᱥᱤ ᱥᱟᱬᱮᱥᱤᱭᱟᱹ ᱥᱮ ᱵᱷᱟᱥᱟᱵᱤᱫ ᱰᱚᱠᱴᱚᱨ ᱵᱟᱵᱩᱨᱟᱢ ᱥᱮᱠᱥᱮᱱᱟ ᱢᱮᱱ ᱞᱮᱠᱟᱛᱮ, ᱯᱟᱹᱨᱥᱤ ᱛᱮᱛᱮᱫ ᱠᱚ ᱨᱮᱭᱟᱜ ᱯᱚᱯᱚᱲ ᱦᱚᱱ ᱜᱮ ᱯᱟᱹᱨᱥᱤ ᱥᱟᱬᱮᱥ ᱨᱮᱭᱟᱜ ᱯᱚᱯᱚᱲ ᱦᱚᱱ ᱫᱚ᱾ ᱱᱚᱣᱟ ᱞᱟᱹᱭᱟᱹᱨᱤ ᱥᱮ ᱯᱟᱹᱨᱥᱤ ᱥᱟᱬᱮᱥ ᱨᱮᱭᱟᱜ ᱰᱮᱯᱷᱤᱱᱮᱥᱚᱱ ᱱᱚᱝᱠᱟ ᱮᱢ ᱟᱠᱟᱫᱟᱭ᱾ ᱤᱱᱟᱹ ᱛᱟᱭᱚᱢ ᱵᱚᱱ ᱧᱮᱞᱟ ᱡᱮ ᱰᱚᱠᱴᱚᱨ ᱵᱷᱳᱞᱟᱱᱟᱛᱷ ᱛᱷᱤᱭᱳᱨᱤᱭᱟᱜ ᱢᱮᱱ ᱞᱮᱠᱟᱛᱮ ᱠᱟᱛᱷᱟ ᱫᱚ ᱡᱟᱦᱟᱸ ᱥᱟᱛᱟᱢ ᱨᱮ ᱯᱟᱹᱨᱥᱤ ᱨᱮᱱᱟᱜ ᱥᱟᱬᱮᱥᱤᱭᱟᱹ ᱫᱷᱟᱹᱲ ᱛᱮ ᱯᱚᱯᱚᱲᱦᱚᱱ ᱠᱚ ᱠᱚᱨᱟᱣᱟ, ᱚᱱᱟ ᱫᱚ ᱯᱟᱹᱨᱥᱤ ᱥᱟᱬᱮᱥ ᱠᱚ ᱢᱮᱛᱟᱜ ᱠᱟᱱᱟ᱾ ᱠᱟᱛᱷᱟ ᱫᱚ ᱡᱟᱦᱟᱸ ᱥᱟᱛᱟᱢ ᱨᱮ ᱯᱟᱹᱨᱥᱤ ᱨᱮᱱᱟᱜ ᱥᱟᱬᱮᱥᱤᱭᱟᱹ ᱫᱷᱟᱲ ᱛᱮ ᱯᱚᱯᱚᱲᱦᱚᱱ ᱠᱚ ᱠᱚᱨᱟᱣᱟ, ᱚᱱᱟ ᱫᱚ ᱯᱟᱹᱨᱥᱤ ᱥᱟᱬᱮᱥ ᱠᱚ ᱢᱮᱛᱟᱜ ᱠᱟᱱᱟ᱾ ᱤᱱᱟᱹ ᱛᱟᱭᱚᱢ ᱟᱨᱚ ᱢᱤᱫᱴᱟᱝ ᱰᱮᱯᱷᱤᱱᱮᱥᱚᱱ ᱵᱚᱱ ᱧᱮᱞᱟ᱾ ᱰᱚᱠᱴᱚᱨ ᱥᱟᱢ ᱥᱩᱱᱫᱚᱨ ᱫᱟᱥᱟᱜ ᱢᱮᱱ ᱞᱮᱠᱟᱛᱮ, ডক্টর শ্যামসুন্দর দাসের কথা মতে, ᱵᱷᱟᱥᱟ ᱵᱤᱜᱽᱜᱟᱱᱮᱨ ᱯᱚᱨᱤᱵᱷᱟᱥᱟ ᱠᱤ ᱦᱚᱪᱪᱷᱮ, ᱯᱟᱹᱨᱥᱤ ᱫᱚ ᱢᱤᱫᱴᱮᱡ ᱥᱩᱢᱩᱝ ᱨᱮᱭᱟᱜ ᱡᱩᱫᱟᱹ ᱡᱩᱫᱟᱹ ᱦᱚᱲᱢᱚ ᱦᱟᱹᱴᱤᱧ ᱟᱨ ᱨᱩᱯ ᱠᱚ ᱨᱮᱭᱟᱜ ᱵᱟᱱᱟᱲᱦᱟᱜ ᱞᱟᱹᱭ ᱯᱩᱥᱴᱟᱹᱣ ᱟᱨ ᱜᱚᱲᱦᱚᱱ ᱦᱩᱭᱩᱜ ᱠᱟᱱᱟ᱾ ᱚᱱᱠᱟᱜᱮ ᱡᱮ ᱟᱨᱚ ᱟᱭᱢᱟ ᱢᱮᱱᱟᱜ ᱟᱠᱟᱫᱟ ᱯᱟᱹᱨᱥᱤ ᱥᱟᱬᱮᱥᱤᱭᱟᱹ ᱯᱚᱨᱤᱵᱷᱟᱥᱟ ᱠᱚ᱾ ᱟᱨ ᱱᱤᱛᱚᱜ ᱫᱚᱵᱚᱱ ᱧᱮᱞᱟ ᱡᱮ ᱯᱟᱹᱨᱥᱤ ᱥᱟᱬᱮᱥ ᱨᱮᱱᱟᱜ ᱛᱮᱛᱮᱫ ᱠᱚ ᱪᱮᱫ ᱪᱮᱫ ᱠᱟᱱᱟ, ᱥᱮ ᱵᱟᱝᱞᱟᱛᱮ ᱞᱟᱹᱭ ᱞᱮᱠᱷᱟᱱ ᱡᱮ ভাষা বিজ্ঞানের তত্ত্বগুলো কী কী, ᱥᱮ বা ভাষা বিজ্ঞানে কী কী মূল তত্ত্বগুলো জানতে হবে বা পড়তে হবে। 1 নম্বরে আছে ᱟᱲᱟᱝ ᱟᱹᱠᱤᱞ ᱵᱟ ᱯᱷᱳᱱᱳᱞᱚᱡᱤ, 2 নম্বরে আছে ᱥᱟᱵᱟᱫ ᱟᱹᱠᱤᱞ ᱵᱟ ᱣᱟᱨᱰᱳᱞᱚᱡᱤ, 3 নম্বরে আছে ᱠᱟᱛᱷᱟ ᱟᱹᱠᱤᱞ ᱥᱮ ᱢᱚᱨᱯᱷᱳᱞᱚᱡᱤ, 4 নম্বরে আছে ᱟᱹᱭᱟᱹᱛ ᱟᱹᱠᱤᱞ ᱵᱟ ᱥᱤᱱᱴᱮᱠᱥ, 5 নম্বরে আছে মানে আকিল বা সিমেন্টিক্স। এইগুলো হচ্ছে যে ভাষাবিজ্ঞানের মূল তত্ত্ব এবং ভাষাবিজ্ঞান পড়তে হলে এই পাঁচটি তত্ত্বগুলো জানতে হবে। ᱮᱨᱯᱚᱨᱮ ᱱᱤᱛᱚᱜ ᱵᱚᱱ ᱧᱮᱞᱟ ᱡᱮ ᱯᱟᱹᱨᱥᱤ ᱥᱟᱬᱮᱥ ᱨᱮᱱᱟᱜ ᱧᱩᱛᱩᱢ ᱪᱷᱟᱹᱴᱭᱟᱹᱨ᱾ ᱚᱠᱟ ᱞᱮᱠᱟᱛᱮ ᱯᱟᱹᱨᱥᱤ ᱥᱟᱬᱮᱥ ᱨᱮᱱᱟᱜ ᱧᱩᱛᱩᱢ ᱪᱷᱟᱹᱴᱭᱟᱹᱨ ᱟᱠᱟᱱᱟ ᱥᱮ ᱚᱠᱟ ᱞᱮᱠᱟᱛᱮ ᱱᱤᱛᱚᱜ ᱧᱮᱞᱟᱵᱚᱱ᱾ ᱵᱷᱟᱥᱟ ᱵᱤᱜᱽᱜᱟᱱ ᱥᱮ ᱯᱟᱹᱨᱥᱤ ᱥᱟᱬᱮᱥ, ᱱᱚᱣᱟ ᱧᱩᱛᱩᱢ ᱫᱚ ᱵᱤᱫᱮᱥ ᱠᱷᱚᱱ ᱦᱮᱡ ᱟᱠᱟᱱᱟ᱾ ᱯᱟᱹᱦᱤᱞ ᱫᱚ ᱯᱟᱹᱨᱥᱤ ᱥᱟᱬᱮᱥ ᱨᱮᱱᱟᱜ ᱟᱭᱢᱟ ᱦᱟᱹᱴᱤᱧ ᱠᱚ ᱟᱛᱮᱫ ᱡᱩᱫᱟᱹ ᱡᱩᱫᱟᱹ ᱧᱩᱛᱩᱢ ᱛᱮ ᱯᱟᱹᱨᱥᱤ ᱵᱟᱵᱚᱛ ᱯᱟᱲᱦᱟᱜ ᱦᱩᱭᱩᱜ ᱛᱟᱦᱮᱸᱫ, ᱡᱮᱞᱮᱠᱟ ᱯᱟᱹᱨᱥᱤ ᱥᱮᱪᱮᱫ ᱟᱨ ᱨᱚᱱᱚᱲ ᱮᱢᱟᱱ ᱠᱚ᱾ ᱯᱟᱹᱨᱥᱤ ᱥᱟᱬᱮᱥ ᱵᱤᱫᱮᱥ ᱨᱮᱫᱚ ᱟᱭᱢᱟ ᱧᱩᱛᱩᱢ ᱛᱮᱠᱚ ᱪᱷᱟᱹᱴᱭᱟᱹᱨ ᱟᱠᱟᱫᱟ᱾ ᱢᱤᱫ ᱱᱟᱢᱵᱟᱨ ᱨᱮ ᱯᱳᱭᱞᱳ ᱫᱚ ᱦᱩᱭᱩᱜ ᱠᱟᱱᱟ ᱠᱚᱢᱯᱟᱨᱮᱴᱤᱵᱷ ᱜᱟᱢᱟᱢ ᱞᱮᱠᱟᱛᱮ ᱱᱚᱣᱟ ᱜᱮ ᱦᱩᱭᱩᱜ ᱠᱟᱱᱟ ᱯᱳᱭᱞᱳ ᱧᱩᱛᱩᱢ, ᱮᱵᱚᱝ ᱯᱟᱹᱨᱥᱤ ᱥᱟᱬᱮᱥᱤᱭᱟᱹ ᱠᱚᱣᱟᱜ ᱱᱚᱣᱟ ᱧᱩᱛᱩᱢ ᱛᱮᱠᱚ ᱪᱷᱟᱹᱴᱭᱟᱹᱨ ᱞᱮᱫᱟ᱾ ᱤᱱᱟᱹ ᱛᱟᱭᱚᱢ ᱵᱟᱨ ᱱᱟᱢᱵᱟᱨ ᱨᱮ ᱢᱮᱱᱟᱜ ᱟᱠᱟᱫᱟ, ᱪᱮᱫ ᱢᱮᱱᱟᱜ ᱟᱠᱟᱫᱟ? ᱱᱚᱣᱟ ᱫᱚ ᱵᱮᱥᱤ ᱫᱤᱱ, ᱠᱤᱪᱷᱩ ᱫᱤᱱ ᱛᱟᱦᱮᱸ ᱠᱟᱱᱟ᱾ ᱫᱚᱥᱟᱨ ᱫᱚ ᱦᱩᱭᱩᱜ ᱠᱟᱱᱟ ᱠᱚᱢᱯᱟᱨᱮᱴᱤᱵᱷ ᱯᱷᱤᱞᱳᱞᱚᱡᱤ᱾ ᱯᱳᱭᱞᱳ ᱨᱮᱱᱟᱜ ᱠᱚᱢᱯᱟᱨᱮᱴᱤᱵᱷ ᱜᱨᱟᱢᱟᱨ, ᱚᱱᱟ ᱠᱚ ᱯᱟᱹᱨᱥᱤ ᱥᱟᱬᱮᱥᱤᱭᱟᱹ ᱥᱮ ᱵᱷᱟᱥᱟᱵᱤᱫ ᱠᱚ ᱡᱚᱛᱷᱟᱛ ᱢᱮᱱᱛᱮ ᱵᱟᱠᱚ ᱢᱚᱱᱮ ᱞᱮᱫ ᱛᱮ ᱫᱚᱥᱟᱨ ᱨᱮ ᱟᱨᱚ ᱠᱚ ᱧᱩᱛᱩᱢ ᱟᱫᱟ ᱡᱮ ᱚᱱᱟᱜᱮ ᱠᱚᱢᱯᱟᱨᱮᱴᱤᱵᱷ ᱯᱷᱤᱞᱳᱞᱚᱡᱤ᱾ ᱚᱱᱟᱜᱮ ᱠᱚᱢᱯᱟᱨᱮᱴᱤᱵᱷ ᱯᱷᱤᱞᱳᱞᱚᱡᱤ ᱫᱚ ᱵᱮᱥᱤ ᱫᱤᱱ ᱫᱚ ᱵᱟᱝ ᱛᱟᱦᱮᱸ ᱠᱟᱱᱟ, ᱚᱱᱟ ᱦᱚᱸ ᱟᱹᱨᱩ ᱯᱷᱮᱨᱟᱣ ᱠᱟᱱᱟ᱾ ᱛᱮᱥᱟᱨ ᱪᱮᱫ ᱮᱱᱟ? ᱜᱞᱳᱴᱳᱞᱚᱡᱤ᱾ ᱱᱚᱣᱟ ᱦᱚᱸ ᱯᱟᱹᱨᱥᱤ ᱥᱟᱬᱮᱥᱤᱭᱟᱹ ᱠᱚᱣᱟᱜ ᱛᱩᱞᱟᱹᱡᱚᱠᱷᱟ ᱥᱮ ᱤᱭᱟᱹ ᱠᱟᱛᱮᱫ ᱟᱠᱚᱣᱟᱜ ᱧᱩᱛᱩᱢ, ᱟᱠᱚᱣᱟᱜ ᱢᱚᱛ ᱞᱮᱠᱟᱛᱮ ᱱᱚᱣᱟ ᱜᱞᱳᱴᱳᱞᱚᱡᱤ ᱦᱚᱸᱠᱚ ᱧᱩᱛᱩᱢ ᱞᱮᱫᱟ᱾ ᱱᱚᱣᱟ ᱦᱚᱸ ᱠᱤᱱᱛᱩ ᱯᱟᱹᱨᱥᱤ ᱥᱟᱬᱮᱥ ᱨᱮ ᱵᱮᱥᱤ ᱫᱤᱱ ᱫᱚ ᱧᱩᱛᱩᱢ ᱵᱟᱝ ᱛᱟᱦᱮᱸ ᱠᱟᱱᱟ, ᱱᱚᱣᱟ ᱦᱚᱸ ᱟᱨᱚ ᱟᱹᱨᱩ ᱯᱷᱮᱨᱟᱣ ᱟᱠᱟᱱᱟ᱾ ᱤᱱᱟᱹ ᱞᱮᱠᱟᱛᱮ ᱪᱮᱫ ᱠᱟᱱᱟ? ᱯᱩᱱ ᱱᱚᱢᱵᱚᱨ ᱦᱩᱭᱩᱜ ᱠᱟᱱᱟ ᱤᱝᱨᱮᱡᱤ ᱛᱮ ᱯᱟᱹᱨᱥᱤ ᱥᱟᱬᱮᱥ ᱫᱚ ᱥᱟᱭᱮᱱᱥ ᱚᱯᱷ ᱞᱮᱝᱜᱩᱭᱮᱡᱽ ᱦᱚᱸᱠᱚ ᱢᱮᱛᱟᱜ ᱠᱟᱱ ᱛᱟᱦᱮᱸᱫ᱾ ᱪᱟᱨ ᱱᱚᱢᱵᱚᱨ ᱤᱝᱨᱮᱡᱤ ᱛᱮ ᱯᱟᱹᱨᱥᱤ ᱥᱟᱬᱮᱥ ᱫᱚ ᱥᱟᱭᱮᱱᱥ ᱚᱯᱷ ᱞᱮᱝᱜᱩᱭᱮᱡᱽ ᱠᱚ ᱢᱮᱛᱟᱜ ᱠᱟᱱ ᱛᱟᱦᱮᱸᱫ᱾ ᱵᱷᱟᱥᱟ ᱵᱤᱜᱽᱜᱟᱱ ᱡᱟᱦᱟᱸ ᱠᱚ ᱞᱟᱹᱭᱫᱟ, ᱚᱱᱟᱜᱮ ᱟᱹᱨᱩ ᱯᱷᱮᱨᱟᱣ ᱞᱮᱱᱟ᱾ ᱤᱱᱟᱹ ᱛᱟᱭᱚᱢ ᱦᱩᱭᱩᱜ ᱠᱟᱱᱟ ᱪᱮᱫ, ᱡᱮ ᱚᱱᱟ ᱯᱚᱨᱮ ᱟᱨᱚ ᱟᱹᱨᱩ ᱯᱷᱮᱨᱟᱣ ᱠᱟᱱᱟ ᱡᱮ ᱞᱤᱝᱜᱩᱭᱤᱥᱴᱤᱠ ᱨᱮ ᱡᱟᱦᱟᱸ ᱱᱤᱛᱚᱜ ᱟᱵᱚ ᱱᱤᱛᱚᱜ ᱚᱠᱛᱚ ᱨᱮᱵᱚᱱ ᱯᱟᱲᱦᱟᱜ ᱠᱟᱱᱟ, ᱡᱮ ᱨᱚᱱᱚᱲ ᱥᱮ ᱜᱨᱟᱢᱟᱨ ᱥᱮ ᱞᱤᱝᱜᱩᱭᱤᱥᱴᱤᱠ, ᱵᱷᱟᱥᱟ ᱵᱤᱜᱽᱜᱟᱱ ᱨᱮᱱᱟᱜ ᱱᱚᱣᱟ ᱢᱤᱫᱴᱟᱝ ᱦᱟᱹᱴᱤᱧ ᱠᱟᱱᱟ᱾ ᱱᱚᱣᱟ ᱜᱮ ᱱᱤᱛᱚᱜ ᱵᱚᱱ ᱯᱟᱲᱦᱟᱜ ᱠᱟᱱᱟ᱾ ᱞᱤᱝᱜᱩᱭᱤᱥᱴᱤᱠ ᱨᱮᱜᱮ ᱱᱤᱛᱚᱜ ᱜᱮ ᱱᱚᱣᱟ ᱧᱩᱛᱩᱢ ᱜᱮ ᱴᱷᱟᱲᱚ ᱜᱚᱴᱟᱣ ᱠᱟᱱᱟ᱾ ᱱᱚᱜᱼᱚᱭ ᱡᱟᱦᱟᱸ ᱯᱟᱹᱨᱥᱤ ᱥᱟᱬᱮᱥ ᱨᱮᱱᱟᱜ ᱧᱩᱛᱩᱢ ᱪᱷᱟᱹᱴᱭᱟᱹᱨ ᱡᱮ ᱢᱤᱫ ᱢᱤᱫ ᱞᱮᱠᱟᱛᱮ ᱛᱤᱱᱟᱹᱜ ᱢᱚᱬᱮ ᱫᱷᱟᱯ ᱨᱮ ᱟᱹᱨᱩ ᱯᱷᱮᱨᱟᱣ ᱟᱠᱟᱱᱟ᱾ ᱱᱚᱣᱟ ᱢᱚᱬᱮ ᱫᱷᱟᱯ ᱨᱮ ᱟᱹᱨᱩ ᱯᱷᱮᱨᱟᱣ ᱟᱠᱟᱱᱟ᱾ ᱱᱚᱝᱠᱟ ᱞᱮᱠᱟᱛᱮ ᱱᱚᱣᱟ ᱨᱮᱱᱟᱜ ᱧᱩᱛᱩᱢ ᱦᱚᱸ ᱪᱷᱟᱹᱴᱭᱟᱹᱨ ᱟᱠᱟᱱᱟ᱾ ᱢᱟ ᱮᱱᱠᱷᱟᱱ ᱱᱚᱝᱠᱟ ᱜᱮ ᱛᱮᱦᱮᱧᱟᱜ ᱵᱷᱤᱰᱤᱭᱳ ᱫᱚ ᱱᱩᱱᱟᱹᱜ ᱫᱷᱟᱹᱨᱤᱡ ᱜᱮ᱾ ᱟᱹᱰᱤ ᱢᱟᱨᱟᱝ ᱵᱷᱤᱰᱤᱭᱳ ᱦᱩᱭᱩᱜᱼᱟ᱾ ᱱᱚᱣᱟ ᱞᱮᱠᱟᱛᱮ ᱥᱟᱱᱟᱢ ᱠᱚ ᱧᱮᱞ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱮᱭᱟᱨ ᱛᱟᱵᱚᱱ ᱯᱮ, ᱟᱨ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾